ᱵᱤᱴᱤ ᱧᱩᱨ ᱟᱠᱟᱱᱟᱭ ᱡᱷᱤᱞᱟᱹᱝ ᱠᱷᱚᱱᱟᱜ, ᱨᱟᱜ ᱠᱮᱜᱼᱟᱭ᱾ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱤᱧ ᱜᱮ ᱥᱟᱜᱮᱱ, ᱟᱨ ᱛᱮᱦᱮᱧ ᱟᱨ ᱢᱤᱫᱴᱮᱱ ᱱᱟᱣᱟ ᱵᱞᱚᱜᱥ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 3 ᱡᱟᱱᱩᱣᱟᱨᱤ, ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 9:30 ᱵᱟᱡᱮ᱾ ᱟᱨ ᱩᱵ ᱫᱚ ᱦᱚᱞᱟᱧ ᱡᱩᱞᱩᱯ ᱮᱱᱟ, ᱛᱚ ᱦᱟᱱᱮ ᱢᱤᱫ ᱫᱤᱱᱤᱧ ᱞᱟᱹᱭ ᱟᱯᱮ ᱠᱟᱱ ᱛᱟᱦᱮᱱᱟ ᱩᱵ ᱫᱚᱢᱮ ᱡᱷᱟᱹᱞ ᱠᱟᱱ ᱛᱤᱧᱟᱹ᱾ ᱛᱚ ᱦᱚᱞᱟᱧ ᱡᱩᱞᱩᱯ ᱠᱟᱱᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱵᱤᱴᱤ ᱫᱚ ᱱᱚᱜᱼᱚᱭ ᱡᱷᱤᱞᱟᱹᱝᱚᱜ ᱠᱟᱱᱟ ᱱᱤᱛᱚᱜ ᱜᱮ᱾ ᱵᱤᱴᱤ ᱧᱩᱨ ᱟᱠᱟᱱᱟᱭ ᱡᱷᱤᱞᱟᱹᱝ ᱠᱷᱚᱱᱟᱜ, ᱨᱟᱜ ᱠᱮᱜᱼᱟᱭ᱾ ᱡᱷᱤᱞᱟᱹᱝᱚᱜ ᱠᱟᱱ ᱛᱟᱦᱮᱱᱟ ᱵᱤᱴᱤ, ᱡᱷᱤᱞᱟᱹᱝ ᱠᱷᱚᱱᱮ ᱧᱩᱨ ᱮᱱᱟ, ᱨᱟᱜ ᱠᱮᱜᱼᱟᱭ᱾ ᱵᱟᱢ ᱵᱟᱡᱟᱣ ᱠᱟᱱᱟ? ᱚᱠᱟᱨᱮᱢ ᱵᱟᱡᱟᱣ ᱮᱱᱟ? ᱚᱠᱟᱨᱮᱢ ᱵᱟᱡᱟᱣ ᱠᱟᱱᱟ? ᱵᱟᱢ ᱵᱟᱡᱟᱣ ᱠᱟᱱᱟ, ᱵᱟᱢ ᱵᱟᱡᱟᱣ ᱠᱟᱱᱟ, ᱵᱟᱢ ᱵᱟᱡᱟᱣ ᱠᱟᱱᱟ, ᱵᱟᱢ ᱵᱟᱡᱟᱣ ᱠᱟᱱᱟ᱾ ᱟᱨ ᱱᱚᱜᱼᱚᱭ ᱛᱟᱨᱟ ᱛᱮᱦᱮᱧ ᱫᱚ ᱱᱚᱜᱼᱚ ᱱᱟ ᱱᱟᱥᱛᱟ ᱞᱮ ᱵᱮᱱᱟᱣ ᱠᱟᱜᱼᱟ᱾ ᱱᱚᱣᱟ ᱫᱚᱠᱚ ᱞᱟᱹᱭᱟ ᱩᱯᱢᱟ᱾ ᱟᱨ ᱱᱚᱜᱼᱚᱭ ᱵᱟᱹᱦᱩ ᱞᱩᱭ ᱪᱷᱩᱴᱟᱹᱣ ᱠᱟᱱᱟ, ᱦᱟᱹᱴᱤᱧᱮᱫ ᱛᱟᱞᱮ᱾ ᱞᱩᱜᱽᱲᱤ ᱥᱟᱯᱷᱟᱢ ᱪᱷᱩᱴᱟᱹᱣ ᱠᱟᱱᱟ? ᱵᱚᱛᱚᱨ ᱮᱱᱟ? ᱪᱮᱫᱟᱜ ᱮᱢ ᱵᱚᱛᱚᱨ ᱮᱱᱟ? ᱵᱚᱛᱚᱨ ᱠᱟᱱᱟᱭ᱾ ᱮᱱᱠᱷᱟ ᱜᱤᱧ ᱦᱮᱡ ᱮᱱᱟ᱾ ᱤᱧᱟᱹᱜ ᱨᱚᱲ ᱟᱸᱡᱚᱢ ᱛᱮ ᱵᱚᱛᱚᱨ ᱠᱟᱱᱟ᱾ ᱩᱱᱟᱹᱜ ᱥᱮ ᱵᱚᱛᱚᱨ ᱦᱩᱭᱩᱜᱼᱟ? ᱦᱮᱸ? ᱛᱤᱱᱟᱹᱜ ᱮᱢ ᱥᱟᱯᱷᱟ ᱠᱮᱫ ᱞᱩᱜᱽᱲᱤ? ᱦᱟᱹᱛᱤ ᱠᱚ ᱵᱮᱱᱟᱣᱤᱧ ᱠᱟᱱᱟ ᱱᱤᱛᱚᱜ ᱫᱚ᱾ ᱦᱟᱹᱛᱤ, ᱱᱚᱜᱼᱚᱭ ᱛᱤᱧ ᱥᱩᱴ, ᱚᱱᱟ ᱫᱚ ᱟᱭ, ᱵᱤᱴᱤᱧ ᱱᱚᱝᱠᱟᱧ ᱜᱮᱭᱟ, ᱟᱭ᱾ ᱫᱮᱣᱴᱤ ᱵᱟᱨᱭᱟ ᱦᱟᱴᱟᱜ ᱟᱹᱜᱩᱭ ᱢᱮ᱾ ᱟᱭ, ᱟᱭ᱾ ᱦᱟᱴᱟᱜ ᱵᱟᱨᱭᱟ ᱟᱹᱜᱩᱭ ᱢᱮ᱾ ᱚᱱᱟ ᱫᱚ ᱥᱩᱴ ᱠᱟᱱᱟ, ᱟᱭ, ᱟᱭ, ᱵᱤᱴᱤ ᱱᱚᱝᱠᱟ ᱜᱮ, ᱦᱤᱡᱩᱜ ᱢᱮᱥᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱟᱭ, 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 ᱦᱤᱡᱩᱜ ᱢᱮ᱾ ᱪᱮᱫ ᱮᱢ ᱦᱚᱦᱚᱭᱮᱫᱼᱟ ᱩᱱᱟᱹᱜ ᱡᱳᱨ ᱫᱚ? ᱦᱮᱸ? ᱪᱮᱫ ᱮᱢ ᱵᱮᱱᱟᱣ ᱞᱟᱹᱜᱤᱫ? ᱠᱷᱤᱪᱲᱤ᱾ ᱠᱷᱤᱪᱲᱤ ᱵᱮᱱᱟᱣ ᱞᱟᱹᱜᱤᱫ ᱵᱟᱹᱦᱩ ᱫᱚ, ᱥᱚᱲᱮ᱾ ᱱᱚᱣᱟ ᱫᱚ ᱛᱟᱞᱮ 1 ᱡᱟᱱᱩᱣᱟᱨᱤ ᱦᱤᱞᱳᱜᱟᱜ ᱥᱟᱨᱮᱡᱟᱜ, ᱥᱮ ᱪᱮᱫ? ᱚᱱᱟ ᱜᱮᱥᱮ? ᱦᱳᱭ᱾ 1 ᱡᱟᱱᱩᱣᱟᱨᱤ ᱦᱤᱞᱳᱜ ᱱᱚᱣᱟ ᱞᱮ ᱥᱟᱨᱮᱡ ᱞᱮᱫ ᱛᱟᱦᱮᱱᱟ, ᱵᱟᱞᱮ ᱥᱚᱲᱮ ᱞᱮᱫᱼᱟ ᱛᱚ᱾ 1 ᱡᱟᱱᱩᱣᱟᱨᱤ ᱨᱮᱞᱮ ᱢᱟᱱᱟᱣ ᱠᱮᱜᱼᱟ, 2 ᱡᱟᱱᱩᱣᱟᱨᱤ ᱱᱚᱜᱼᱚᱭ ᱛᱮᱦᱮᱧ ᱫᱚ ᱞᱟᱥᱴ 3 ᱡᱟᱱᱩᱣᱟᱨᱤ᱾ ᱟᱫᱚ ᱤᱱᱟᱹᱜ ᱜᱮᱞᱮ ᱢᱟᱱᱟᱣᱟ᱾ ᱱᱤᱛᱚᱜ ᱱᱚᱣᱟ ᱠᱚ ᱜᱮᱫ ᱦᱩᱭᱩᱜ ᱞᱟᱹᱜᱤᱫ, ᱯᱮᱸᱭᱟᱡᱽ ᱠᱚ, ᱵᱤᱞᱟᱹᱛᱤ ᱠᱚ᱾ ᱯᱮᱸᱭᱟᱡᱽ ᱮ ᱜᱮᱫ ᱮᱫ ᱛᱟᱞᱮᱭᱟ᱾ ᱨᱟᱜᱮᱜ ᱟᱢ ᱥᱮ ᱵᱟᱝ? ᱠᱚᱭᱚᱜ ᱢᱮᱥᱮ᱾ ᱠᱚᱭᱚᱜ ᱢᱮ᱾ ᱵᱟᱭ ᱨᱟᱜᱮᱜ᱾ ᱤᱧ ᱠᱷᱟᱱ ᱫᱚ ᱱᱤᱛᱚᱜ ᱛᱮ ᱢᱮᱫ ᱫᱟᱜ ᱦᱤᱰᱤᱨ ᱦᱤᱰᱤᱨ ᱡᱚᱨᱚ ᱠᱚᱜ ᱛᱤᱧᱟᱹ᱾ ᱛᱚ ᱱᱚᱣᱟ ᱫᱚ ᱦᱟᱱᱮ ᱢᱤᱫ ᱫᱤᱱᱟᱜ ᱥᱟᱨᱮᱡᱟᱜ ᱥᱟᱢᱟᱱ ᱠᱚ ᱛᱟᱞᱮ, ᱛᱚ ᱚᱱᱟ ᱜᱮ ᱵᱟᱞᱮ ᱥᱚᱲᱮ ᱞᱮᱜᱼᱟ᱾ ᱛᱚ ᱦᱟᱱᱮ ᱢᱤᱫ ᱫᱤᱱ 1 ᱡᱟᱱᱩᱣᱟᱨᱤ ᱦᱤᱞᱳᱜ ᱞᱮ ᱥᱚᱲᱮ ᱢᱮᱱᱛᱮᱱᱟ᱾ ᱛᱚ ᱤᱱᱟᱹ ᱦᱤᱞᱳᱜ ᱢᱟ ᱨᱩᱴᱤ ᱞᱮ ᱵᱮᱱᱟᱣ ᱠᱮᱜᱼᱟ ᱟᱨ ᱚᱱᱟ ᱡᱤᱞ ᱞᱮ ᱩᱛᱩ ᱠᱮᱜᱼᱟ᱾ ᱛᱚ ᱤᱱᱟᱹ ᱦᱤᱞᱳᱜ ᱜᱮᱞᱮ ᱥᱚᱲᱮ ᱢᱮᱱᱛᱮᱱᱟ᱾ ᱟᱫᱚ ᱤᱱᱟᱹ ᱦᱤᱞᱳᱜ ᱢᱟ ᱵᱟᱞᱮ ᱥᱚᱲᱮ ᱞᱮᱜᱼᱟ, ᱟᱫᱚ ᱛᱮᱦᱮᱧ ᱜᱮᱞᱮ ᱥᱚᱲᱮᱭᱟ ᱱᱚᱣᱟ ᱫᱚ᱾ ᱛᱚ ᱛᱮᱦᱮᱧ ᱴᱟᱴᱠᱟ ᱜᱮᱞᱮ ᱢᱚᱱᱮ ᱜᱚᱫ ᱠᱮᱜᱼᱟ ᱛᱮᱦᱮᱧ ᱦᱚᱸᱵᱚ ᱥᱚᱲᱮᱭᱟ᱾ ᱛᱚ ᱛᱮᱦᱮᱧ ᱫᱚ ᱠᱟᱱᱟ 3 ᱛᱟᱹᱨᱤᱠᱷ ᱦᱟᱸᱜ, ᱟᱨ ᱱᱤᱛᱚᱜ ᱴᱟᱭᱤᱢ ᱦᱩᱭᱩᱜ ᱠᱟᱱᱟ 2:40 ᱜᱟᱱ ᱦᱩᱭᱩᱜ ᱠᱟᱱᱟ᱾ ᱟᱨ ᱮᱱᱟᱝ ᱨᱮ ᱫᱟᱠᱟ ᱫᱚᱞᱮ ᱡᱚᱢ ᱟᱠᱟᱫ, ᱱᱚᱣᱟ ᱫᱚ ᱦᱟᱸᱜ ᱛᱤᱠᱤᱱ ᱵᱟᱠᱷᱨᱟ ᱛᱟᱞᱮ᱾ ᱟᱹᱰᱤ ᱥᱤᱵᱤᱞ ᱜᱮ ᱧᱮᱞᱚᱜ ᱠᱟᱱᱟ, ᱟᱹᱣᱨᱤ ᱤᱥᱤᱱ ᱠᱷᱚᱱ ᱜᱮ ᱤᱧ ᱢᱟ ᱡᱚᱢ ᱥᱟᱱᱟ ᱠᱤᱫᱤᱧᱟ᱾ ᱟᱢ? ᱤᱧ ᱢᱟ ᱪᱮᱫᱟᱜ ᱡᱚᱢ ᱥᱟᱱᱟᱧᱟ? ᱵᱟᱭ ᱡᱚᱢ ᱥᱟᱱᱟᱭᱮᱫ ᱢᱮᱭᱟ? ᱤᱥᱤᱱ ᱞᱮᱱ ᱜᱮ ᱟᱫᱚ ᱡᱚᱢ ᱥᱟᱱᱟᱧᱟ ᱱᱟᱦᱟᱜ ᱫᱚᱨᱮ᱾ ᱱᱚᱣᱟ ᱫᱚ ᱟᱫᱽᱣᱟ ᱪᱟᱣᱞᱮ ᱥᱚᱲᱮ ᱠᱟᱱᱟ᱾ ᱛᱚ ᱟᱫᱽᱣᱟ ᱪᱟᱣᱞᱮ ᱥᱚᱲᱮ ᱟᱯᱮ ᱯᱮ ᱡᱚᱢ ᱜᱮᱞᱮ ᱟᱠᱟᱫ ᱠᱷᱟᱱ ᱫᱚ ᱠᱚᱢᱮᱱᱴ ᱟᱛᱮ ᱞᱟᱹᱭ ᱯᱮ᱾ ᱛᱚ ᱟᱞᱮ ᱫᱚ ᱢᱟᱲᱟᱝ ᱞᱮ ᱡᱚᱢ ᱵᱟᱲᱟ ᱟᱠᱟᱫ ᱜᱮᱭᱟ, ᱛᱚ ᱟᱹᱰᱤ ᱥᱤᱵᱤᱞ ᱵᱩᱡᱷᱟᱹᱜᱼᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱟᱫᱽᱣᱟ ᱪᱟᱣᱞᱮ ᱠᱟᱱᱟ ᱱᱚᱜᱼᱚᱭ᱾ ᱛᱚ ᱯᱷᱟᱭᱱᱟᱞᱤ ᱥᱚᱲᱮ ᱛᱟᱞᱮ ᱤᱥᱤᱱ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱱᱚᱜᱼᱚᱭ ᱛᱟᱨᱟ ᱵᱮᱱᱟᱣᱮᱫ ᱫᱚ᱾ ᱦᱳᱭ, ᱤᱧ ᱜᱮ ᱵᱮᱱᱟᱣᱮᱫ ᱫᱚ᱾ ᱟᱹᱰᱤ ᱥᱤᱵᱤᱞ ᱜᱮᱢ ᱧᱮᱞ ᱦᱚᱪᱚ ᱠᱮᱫ᱾ ᱤᱧ ᱫᱚ ᱨᱟᱵᱟᱝ ᱠᱮᱫ ᱢᱮᱭᱟ ᱱᱤᱛᱚᱜ ᱦᱚᱸ? ᱦᱮᱸ? ᱥᱚᱲᱮ ᱫᱟᱠᱟ ᱵᱟᱢ ᱡᱚᱢᱟ? ᱥᱚᱲᱮ ᱫᱟᱠᱟ ᱤᱥᱤᱱ ᱮᱱ ᱫᱚ᱾ ᱡᱩᱨᱩᱜ ᱡᱩᱨᱩᱜ ᱫᱚ ᱵᱟᱝ, ᱦᱟᱸᱰᱮ ᱪᱚ᱾ ᱫᱮᱞᱟ ᱛᱚᱵᱮ, ᱟᱢ ᱫᱚ ᱵᱟᱞᱮ ᱮᱢᱟᱢᱟ ᱛᱚᱵᱮ᱾ ᱦᱟᱸᱰᱮ ᱢᱟᱹᱢᱮ ᱞᱟᱹᱭᱮᱜᱼᱟ ᱦᱟᱹᱱᱤ᱾ ᱵᱟᱵᱟ ᱫᱚ ᱦᱩᱲᱩ ᱯᱤᱥᱟᱹᱭ ᱪᱟᱞᱟᱜ ᱞᱟᱹᱜᱤᱫ ᱮ ᱥᱮ? ᱱᱚᱣᱟ ᱵᱚᱥᱛᱟ ᱛᱮ ᱦᱩᱲᱩ ᱯᱤᱥᱟᱹᱭ ᱤᱫᱤᱭᱮᱜᱼᱟ᱾ ᱪᱟᱣᱞᱮ ᱛᱟᱞᱮ ᱪᱟᱵᱟ ᱟᱠᱟᱱᱟ᱾ ᱚᱱᱟ ᱪᱤᱠᱟᱹ ᱟᱫᱽᱣᱟ ᱪᱟᱣᱞᱮ ᱨᱮᱱᱟᱜ ᱞᱮ ᱥᱚᱲᱮ ᱟᱠᱟᱜᱼᱟ, ᱪᱟᱣᱞᱮ ᱵᱟᱹᱱᱩᱜ ᱛᱟᱞᱮ ᱛᱮ᱾ ᱱᱚᱜᱼᱚᱭ ᱥᱚᱲᱮ ᱞᱩᱭ ᱪᱷᱩᱴᱟᱹᱣ ᱟᱠᱟᱱᱟ ᱱᱚᱛᱮ ᱨᱮ᱾ ᱦᱳᱭ, ᱪᱟᱣᱞᱮ ᱫᱚ ᱢᱮᱱᱟᱜ ᱜᱮᱭᱟ, ᱢᱮᱱᱟᱜ ᱫᱚ, ᱟᱫᱚ ᱮᱰᱵᱷᱟᱱᱥ ᱨᱮ ᱯᱤᱥᱟᱹᱣ ᱠᱟᱜ ᱮᱲᱮ ᱠᱟᱱᱟ᱾ ᱠᱟᱱᱟᱭ, ᱫᱚᱢᱮ ᱮᱲᱮ ᱠᱟᱱᱟᱭ᱾ ᱚᱱᱟ ᱫᱚᱧ ᱮᱲᱮᱭᱮᱫ ᱯᱮ ᱛᱟᱦᱮᱱᱟ, ᱠᱟᱭᱫᱟ ᱧᱚᱜᱚᱜ ᱯᱮ ᱠᱟᱹᱴᱤᱡ᱾ ᱟᱨ ᱥᱚᱲᱮ ᱱᱚᱜᱼᱚᱭ ᱟᱹᱰᱤ ᱥᱤᱵᱤᱞ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱥᱤᱵᱤᱞ᱾ ᱩᱱᱟᱹᱜ ᱟᱢᱟᱜ? ᱱᱚᱣᱟ ᱫᱚ ᱤᱧ ᱵᱟᱠᱷᱨᱟ᱾ ᱱᱚᱣᱟ ᱫᱚ ᱟᱢ ᱵᱟᱠᱷᱨᱟ᱾ ᱚᱱᱟ ᱫᱚ ᱵᱤᱴᱤ ᱵᱟᱠᱷᱨᱟ᱾ ᱡᱚᱢ ᱞᱮ ᱫᱩᱲᱩᱵ ᱩᱛᱟᱹᱨ ᱮᱱᱟ᱾ ᱱᱚᱜᱼᱚᱭ ᱛᱟᱨᱟ, ᱱᱚᱣᱟ ᱫᱚ ᱤᱧ ᱵᱟᱠᱷᱨᱟ, ᱱᱚᱣᱟ ᱫᱚ ᱵᱟᱹᱦᱩ ᱟᱨ ᱵᱤᱴᱤ ᱦᱟᱱᱛᱮ ᱨᱮ᱾ ᱠᱟᱹᱡ ᱠᱟᱹᱡ ᱜᱮᱞᱮ ᱡᱚᱢᱟ᱾ ᱟᱨ ᱵᱟᱵᱟ ᱦᱟᱱᱛᱮ ᱨᱮ ᱡᱚᱢᱮᱜᱼᱟ᱾ ᱵᱟᱵᱟ ᱫᱚ ᱦᱩᱲᱩ ᱯᱤᱥᱟᱹᱭ ᱪᱟᱞᱟᱜ ᱢᱮᱱᱛᱮ, ᱟᱫᱚ ᱥᱚᱲᱮ ᱤᱥᱤᱱ ᱮᱱ ᱠᱷᱟᱱ ᱞᱟᱹᱭᱮᱜᱼᱟ, "ᱥᱚᱲᱮᱧ ᱡᱚᱢ ᱛᱟᱨᱟᱭᱟ" ᱞᱟᱹᱭᱮᱜᱼᱟ, ᱤᱱᱟᱹ ᱯᱚᱨᱮᱧ ᱪᱟᱞᱟᱜᱼᱟ ᱞᱟᱹᱭᱮᱜᱼᱟ᱾ ᱦᱟᱱᱛᱮ ᱨᱮ ᱟᱭᱳᱭ ᱞᱩ ᱡᱚᱝ ᱠᱟᱱᱟ, ᱦᱟᱹᱱᱤ ᱦᱟᱱᱛᱮ ᱨᱮ᱾ ᱵᱤᱴᱤ, ᱥᱤᱵᱤᱞ ᱠᱟᱱᱟ ᱥᱮ ᱵᱟᱝ? ᱞᱟᱹᱭ ᱢᱮ᱾ ᱥᱤᱵᱤᱞ ᱠᱟᱱᱟ? ᱥᱤᱵᱤᱞ ᱠᱟᱱᱟ? ᱯᱩᱨᱟᱹ ᱴᱮᱥ ᱴᱮᱥ ᱤᱧ ᱵᱤᱭᱮᱱᱟ ᱥᱚᱲᱮ ᱡᱚᱢ ᱛᱮ, ᱞᱟᱡ ᱠᱚᱛᱤᱧ ᱰᱚᱵᱮᱭᱮᱱᱟ ᱴᱩᱠ ᱴᱩᱠ᱾ ᱤᱧ ᱵᱟᱹᱧ ᱵᱮᱨᱮᱫ ᱫᱟᱲᱮᱭᱟᱜ ᱠᱟᱱᱟ᱾ ᱤᱧ ᱫᱚ ᱵᱟᱭ ᱵᱮᱨᱮᱫ ᱫᱟᱲᱮᱭᱟᱜ ᱠᱟᱱᱟ, ᱫᱮᱞᱟᱧ ᱦᱚᱨ ᱵᱮᱨᱮᱫ ᱠᱟᱱᱟ᱾ ᱥᱚᱲᱮ ᱱᱟᱜ ᱡᱚᱢ ᱠᱮᱫ, ᱱᱩᱭ ᱦᱚᱸ ᱵᱟᱭ ᱵᱮᱨᱮᱫ ᱫᱟᱲᱮᱭᱟᱜ ᱠᱟᱱᱟ᱾ ᱱᱩᱭ ᱛᱟᱦᱞᱮ ᱟᱹᱣᱨᱤ ᱡᱚᱢᱟᱭ᱾ ᱟᱢ ᱫᱚ ᱛᱤᱨᱮᱢ ᱡᱚᱢᱟ? ᱤᱧ ᱫᱚ ᱟᱢ ᱫᱟᱫᱟᱧ ᱛᱟᱺᱜᱤ ᱠᱮᱫ᱾ ᱦᱮᱸ? ᱟᱢ ᱫᱟᱫᱟᱧ ᱛᱟᱺᱜᱤ ᱠᱮᱫ᱾ ᱚ, ᱤᱧ ᱫᱟᱫᱟᱭ ᱛᱟᱺᱜᱤ ᱟᱠᱟᱫ ᱛᱟᱦᱮᱱᱟ, ᱱᱩᱭ ᱫᱚ ᱞᱟᱹᱭᱮᱫᱼᱟ, ᱮᱠᱞᱟ ᱵᱟᱭ ᱡᱚᱢᱟ ᱞᱟᱹᱭᱮᱫᱼᱟ᱾ ᱤᱧ ᱫᱟᱫᱟᱭ ᱦᱮᱡ ᱟᱠᱟᱱᱟ, ᱵᱟᱹᱧ ᱞᱟᱹᱭ ᱟᱠᱟᱫ ᱯᱮᱭᱟ, ᱢᱟᱲᱟᱝ ᱢᱟᱧ ᱞᱟᱹᱭ ᱟᱯᱮ ᱠᱟᱱ ᱛᱟᱦᱮᱱᱟ, ᱤᱧ ᱫᱟᱫᱟ ᱵᱟᱭ ᱛᱟᱦᱮᱸ ᱞᱮᱱᱟ᱾ ᱛᱚ ᱦᱮᱡ ᱟᱠᱟᱱᱟ ᱤᱧ ᱫᱟᱫᱟ, ᱛᱚ ᱩᱱᱤ ᱫᱚ ᱵᱟᱭ ᱫᱮᱠᱷᱟᱜᱼᱟ ᱵᱷᱤᱰᱤᱭᱳ ᱨᱮᱫᱚ, ᱟᱫᱚ ᱵᱟᱹᱧ ᱫᱮᱠᱷᱟᱣ ᱯᱮᱭᱟ ᱩᱱᱤ ᱫᱚ᱾ ᱟᱡ ᱛᱤᱥ ᱫᱮᱠᱷᱟᱜ ᱥᱟᱱᱟᱭᱮᱭᱟ, ᱤᱱᱟᱹ ᱦᱤᱞᱳᱜ ᱜᱮ ᱫᱮᱠᱷᱟᱜᱼᱟᱭ᱾ ᱨᱚᱨᱚᱜ ᱟᱭ ᱯᱟᱞᱮ ᱱᱩᱭ ᱰᱟᱹᱝᱨᱤ᱾ ᱮ ᱰᱟᱹᱝᱨᱤ, ᱟᱞᱚᱢ ᱨᱚᱨᱚᱜᱼᱟ᱾ ᱱᱩᱜᱼᱩ ᱱᱩᱭ ᱦᱮᱸᱫᱮᱡ ᱵᱚᱛᱚᱨ᱾ ᱟᱹᱣ! ᱞᱩᱜᱽᱲᱤ ᱦᱟᱹᱨ ᱞᱤᱧ ᱪᱟᱞᱟᱜ ᱠᱟᱱᱟ᱾ ᱞᱩᱜᱽᱲᱤ ᱱᱚᱛᱮ ᱨᱮ ᱛᱟᱥᱮ ᱠᱟᱱᱟ, ᱱᱚᱣᱟ ᱵᱟᱹᱫᱽ ᱥᱮᱱ ᱨᱮ᱾ ᱟᱫᱚ ᱱᱚᱛᱮ ᱨᱮ ᱨᱟᱵᱟᱝ ᱦᱚᱸ ᱨᱟᱵᱟᱝ ᱠᱟᱱᱟ, ᱛᱚ ᱱᱚᱛᱮ ᱨᱮ ᱡᱮᱰᱮᱨ ᱦᱚᱸ ᱡᱮᱰᱮᱨ ᱛᱚᱨᱟ ᱦᱩᱭᱩᱜᱼᱟ᱾ ᱵᱟᱭ ᱨᱚᱦᱚᱲ ᱠᱟᱱ ᱜᱮᱭᱟ ᱞᱩᱜᱽᱲᱤ ᱡᱚᱛᱚ? ᱠᱷᱟᱹᱞᱤ ᱤᱭᱟᱹ ᱛᱮ ᱵᱤᱴᱤᱭᱟᱜ ᱥᱳᱭᱮᱴᱟᱨ ᱵᱟᱭ ᱨᱚᱦᱚᱲ ᱠᱟᱱᱟ, ᱚᱱᱟ ᱫᱚ ᱢᱟᱨᱟᱝ ᱤᱭᱟᱹ ᱜᱮᱭᱟ ᱥᱮ, ᱫᱟᱹᱨᱭᱟᱹ ᱜᱮᱭᱟ, ᱚᱱᱟ ᱪᱤᱠᱟᱹ ᱵᱟᱭ ᱨᱚᱦᱚᱲ ᱠᱟᱱᱟ᱾ ᱵᱟᱹᱫᱽ ᱥᱮᱫ ᱞᱤᱧ ᱦᱮᱡ ᱟᱠᱟᱱᱟ ᱫᱟᱬᱟ ᱵᱟᱲᱟ ᱵᱟᱹᱦᱩ ᱛᱟᱹᱞᱤᱧ᱾ ᱛᱚ ᱵᱟᱹᱦᱩᱭ ᱞᱟᱹᱭᱮᱫᱼᱟ, "ᱪᱚᱞᱚ ᱚᱱᱛᱮ ᱵᱟᱹᱫᱽ ᱥᱮᱫ ᱫᱟᱬᱟ ᱵᱟᱲᱟ ᱞᱟᱝ ᱪᱟᱞᱟᱜᱼᱟ", ᱞᱟᱹᱭᱮᱫᱼᱟ, ᱵᱷᱤᱰᱤᱭᱳ ᱞᱟᱝ ᱵᱮᱱᱟᱣᱟ, ᱨᱤᱞᱥ ᱵᱷᱤᱰᱤᱭᱳ᱾ ᱟᱨ ᱫᱟᱠᱟ ᱠᱚ ᱢᱟᱞᱤᱧ ᱡᱚᱢ ᱠᱮᱜᱼᱟ, ᱟᱨ ᱱᱤᱛᱚᱜ ᱢᱟ ᱦᱟᱸᱜ ᱫᱟᱠᱟ ᱢᱟ ᱵᱟᱞᱮ ᱪᱚᱸᱫᱟᱭᱟ᱾ ᱟᱨ ᱡᱩᱫᱤ ᱞᱮ ᱪᱚᱸᱫᱟᱭ ᱨᱮᱦᱚᱸ ᱦᱟᱸᱜ ᱱᱤᱛᱚᱜ ᱫᱚ ᱦᱟᱹᱱᱤ ᱠᱚᱢ ᱢᱟᱨᱟᱝ ᱧᱚᱜ ᱪᱚᱸᱫᱟ ᱦᱩᱭᱩᱜᱼᱟ᱾ ᱦᱳᱭ, ᱢᱟᱨᱟᱝᱤᱡ ᱵᱟᱹᱦᱩᱭ ᱪᱚᱸᱫᱟᱭᱟ ᱱᱤᱛᱚᱜ ᱫᱚ ᱧᱚᱜ ᱜᱮ ᱪᱚᱸᱫᱟᱭᱟ ᱱᱟᱦᱟᱜ ᱵᱟᱨ ᱠᱚᱲᱟ ᱜᱟᱱ᱾ ᱦᱳᱭ, ᱱᱤᱛᱚᱜ ᱫᱚ ᱦᱟᱸᱜ ᱠᱚᱢ ᱧᱚᱜ ᱜᱮ ᱪᱚᱸᱫᱟᱭᱟ ᱵᱟᱨ ᱠᱚᱲᱟ ᱜᱟᱱ᱾ ᱟᱨ ᱚᱱᱟ ᱪᱤᱠᱟᱹ ᱟᱹᱞᱤᱧ ᱞᱤᱧ ᱢᱚᱱᱮ ᱠᱮᱜᱼᱟ, ᱪᱚᱞᱚ ᱚᱱᱛᱮ ᱵᱟᱹᱫᱽ ᱥᱮᱫ ᱞᱟᱝ ᱪᱟᱞᱟᱣ ᱦᱤᱡᱩᱜᱼᱟ, ᱵᱷᱤᱰᱤᱭᱳ ᱞᱮ ᱵᱮᱱᱟᱣᱟ, ᱨᱤᱞᱥ ᱵᱷᱤᱰᱤᱭᱳ᱾ ᱱᱩᱭ ᱜᱮ ᱦᱟᱸᱜ ᱵᱮᱱᱟᱣ ᱛᱟᱹᱞᱤᱧᱟ ᱦᱟᱸᱜ᱾ ᱱᱮᱥ ᱫᱚ ᱛᱩᱲᱤ ᱦᱚᱸ ᱵᱟᱭ ᱵᱟᱦᱟ ᱟᱠᱟᱱᱟ᱾ ᱦᱳᱭ, ᱟᱨ ᱱᱤᱭᱟᱹ ᱫᱷᱟᱣ ᱫᱚ ᱛᱩᱲᱤ ᱦᱚᱸ ᱵᱟᱝ ᱵᱟᱦᱟ ᱟᱠᱟᱱᱟ᱾ ᱛᱚ ᱢᱟᱲᱟᱝ ᱫᱷᱟᱣ, ᱱᱤᱭᱟᱹ ᱛᱮᱦᱮᱧ ᱫᱚ 3 ᱛᱟᱹᱨᱤᱠᱷ ᱠᱟᱱᱟ, ᱟᱨ ᱢᱟᱲᱟᱝ ᱥᱮᱨᱢᱟ ᱨᱮᱱᱟᱜ 3 ᱛᱟᱹᱨᱤᱠᱷ ᱞᱮ ᱦᱮᱡ ᱞᱮᱱᱟ ᱱᱚᱜᱼᱚ ᱱᱟ ᱵᱟᱹᱫᱽ ᱨᱮᱜᱮ, ᱯᱷᱳᱴᱳ ᱥᱩᱴ ᱞᱮ ᱦᱮᱡ ᱞᱮᱱ ᱛᱟᱦᱮᱱᱟ᱾ ᱟᱨ ᱱᱤᱭᱟᱹ ᱫᱷᱟᱣ ᱫᱚ ᱛᱩᱲᱤ ᱦᱚᱸ ᱵᱟᱝ ᱵᱟᱦᱟ ᱟᱠᱟᱱᱟ, ᱱᱚᱜᱼᱚᱭ ᱱᱟᱥᱮ ᱱᱟᱥᱮ ᱵᱟᱦᱟ ᱟᱠᱟᱱᱟ᱾ ᱟᱨ ᱦᱩᱱᱟᱹᱝ ᱡᱩᱫᱤ ᱵᱟᱦᱟ ᱠᱚᱜ ᱠᱷᱟᱱ ᱫᱚ ᱦᱩᱱᱟᱹᱝ ᱱᱤᱭᱟᱹ ᱫᱷᱟᱣ ᱦᱚᱸᱞᱮ ᱦᱮᱡ ᱠᱚᱜᱼᱟ ᱦᱩᱱᱟᱹᱝ, ᱯᱷᱳᱴᱳ ᱥᱩᱴ ᱞᱮ ᱦᱮᱡ ᱠᱚᱜᱼᱟ ᱦᱩᱱᱟᱹᱝ᱾ ᱨᱤᱞᱥ ᱵᱮᱱᱟᱣ᱾ ᱦᱳᱭ, ᱟᱫᱚ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾